পারছি না। ধন্যবাদ। আমার কাছে সমস্ত ফুটেজ, ক্যামেরা, আপনারা যা চাইবেন আমি সব দিতে রাজি আছি, সব কিছু আছে আমার কাছে। আমি আমার পঞ্চায়েত সমিতির মানে মেম্বার যিনি অর্জুন হাঁসদা, ওনাকে আমি সব পাঠিয়েছি, ওনার নামে অকথ্য ভাষায় কথাবার্তা। আমার পঞ্চায়েত মেম্বার এখানে বসেছিলেন, ওর কাছ থেকে শুনতে পারবেন। ᱥᱟᱱᱟᱢ ᱠᱚ ᱡᱚᱦᱟᱨ, ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱱᱚᱜᱼᱚᱭ ᱤᱧ ᱞᱟᱹᱭ ᱠᱮᱫ ᱜᱮᱭᱟᱹᱧ, ᱢᱟᱲᱟᱝ ᱵᱷᱤᱰᱤᱭᱳ ᱨᱤᱧ ᱞᱟᱹᱭ ᱠᱮᱫ ᱜᱮᱭᱟ ᱡᱮ ᱛᱮᱦᱮᱧ ᱟᱹᱫᱤᱵᱟᱹᱥᱤ ᱠᱚ ᱡᱟᱦᱟᱸᱭ ᱡᱟᱦᱟᱸ ᱯᱟᱨᱴᱤ ᱨᱮᱜᱮ ᱛᱟᱦᱮᱱ ᱯᱮ, ᱢᱮᱱᱠᱷᱟᱱ ᱟᱯᱮ ᱯᱟᱨᱴᱤ ᱨᱮᱱ ᱦᱚᱲ ᱠᱚ, ᱟᱯᱮ ᱯᱟᱨᱴᱤ ᱨᱮᱱ ᱱᱮᱛᱟ ᱠᱚ ᱡᱚᱵᱽᱨᱟ ᱩᱱᱟᱹᱜ ᱦᱚᱸ ᱵᱟᱠᱚ ᱯᱩᱪᱷᱟᱹᱣ ᱯᱮᱭᱟ᱾ ᱱᱚᱣᱟ ᱨᱮᱱᱟᱜ ᱠᱟᱛᱷᱟ, ᱱᱚᱣᱟ ᱠᱟᱛᱷᱟ ᱪᱮᱫᱟᱜ ᱤᱧ ᱢᱮᱱᱮᱫᱼᱟ? ᱡᱮ ᱛᱤᱦᱤᱧ ᱟᱵᱚ ᱵᱚᱱ ᱧᱮᱞ ᱠᱮᱜᱼᱟ, ᱵᱤᱨ ᱵᱟᱦᱟ ᱦᱟᱸᱥᱫᱟ ᱡᱷᱟᱲᱜᱨᱟᱢ ᱨᱮᱠᱚ ᱞᱩᱴᱩ ᱯᱩᱴᱩ ᱜᱚᱫ ᱠᱟᱫᱮᱭᱟ, ᱠᱷᱚᱜᱮᱱ ᱢᱩᱨᱢᱩ ᱮᱠᱫᱚᱢ ᱦᱟᱥᱯᱟᱛᱟᱞ ᱥᱩᱫᱷᱟᱹ ᱠᱚ ᱨᱤᱵᱤᱫ ᱜᱚᱫ ᱠᱟᱫᱮᱭᱟ᱾ ᱟᱨ ᱛᱤᱦᱤᱧ ᱟᱨᱦᱚᱸ ᱢᱤᱫᱴᱮᱡ ᱪᱤᱛᱟᱹᱨ ᱧᱮᱞ ᱧᱟᱢ ᱮᱱᱟ ᱡᱮ ᱟᱹᱫᱤᱵᱟᱹᱥᱤ ᱛᱤᱨᱞᱟᱹ ᱡᱟᱦᱟᱸᱭ ᱫᱚ ᱯᱨᱚᱫᱷᱟᱱ ᱠᱟᱱᱟ, ᱱᱩᱭ ᱯᱨᱚᱫᱷᱟᱱ ᱜᱳᱥᱴᱤ ᱫᱚᱱᱫᱚ ᱠᱟᱨᱚᱱ ᱛᱮ ᱱᱩᱭ ᱡᱩᱛᱟᱹ ᱯᱮᱴᱟᱣ ᱠᱚ ᱯᱤᱴᱟᱣ ᱠᱮᱫᱮᱭᱟ, ᱪᱚᱯᱯᱚᱞ ᱛᱮᱠᱚ ᱫᱟᱞ ᱥᱮᱴ ᱠᱮᱫᱮᱭᱟ᱾ ᱢᱮᱱᱠᱷᱟᱱ ᱟᱠᱚᱨᱮᱱ ᱱᱮᱛᱟ, ᱩᱱᱠᱩ ᱥᱮᱛᱟ, ᱱᱚᱜᱼᱚᱭ ᱡᱮ ᱚᱱᱱᱭᱟᱭ ᱦᱩᱭᱩᱜ ᱠᱟᱱᱟ, ᱱᱚᱜᱼᱚᱭ ᱡᱮ ᱢᱟᱨᱯᱤᱴ ᱪᱟᱞᱟᱜ ᱠᱟᱱᱟ, ᱱᱚᱣᱟ ᱞᱟᱹᱜᱤᱫ ᱟᱹᱫᱤᱵᱟᱹᱥᱤ ᱯᱟᱥ ᱨᱮ ᱵᱟᱝ ᱠᱚ ᱛᱤᱸᱜᱩ ᱞᱮᱱᱟ, ᱵᱟᱝ ᱠᱚ ᱨᱚᱲ ᱞᱮᱫᱟ ᱱᱤᱛ ᱦᱟᱹᱵᱤᱡ᱾ ᱛᱚ ᱱᱚᱣᱟ ᱛᱮ ᱪᱮᱫ ᱥᱯᱚᱥᱴᱚ ᱵᱚ ᱵᱩᱡᱷᱟᱹᱣ ᱫᱟᱲᱮᱭᱟᱜ ᱠᱟᱱᱟ ᱥᱮ ᱵᱟᱝ? ᱛᱮᱦᱮᱧ ᱟᱹᱫᱤᱵᱟᱹᱥᱤ ᱥᱚᱢᱟᱡᱽ ᱫᱚ ᱟᱢ ᱡᱟᱦᱟᱸ ᱛᱤᱱ ᱵᱷᱳᱨ ᱟᱢᱟᱜ ᱥᱚᱢᱟᱡᱽ ᱨᱮᱱ ᱦᱚᱲ ᱠᱚ ᱟᱢ ᱵᱟᱠᱚ ᱜᱚᱲᱚᱣᱟᱢ, ᱩᱱᱨᱮ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱜᱚᱲᱚᱣᱟᱢᱟ᱾ ᱡᱟᱦᱟᱸ ᱛᱤᱱᱨᱮ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱮᱢ ᱠᱟᱹᱢᱤᱭᱟ, ᱢᱳᱣᱞᱤᱠ ᱚᱫᱷᱤᱠᱟᱨ ᱞᱟᱹᱜᱤᱫ ᱮᱢ ᱨᱚᱲᱟ, ᱡᱟᱦᱟᱸ ᱞᱮᱠᱟᱱᱟᱜ ᱨᱚᱰᱚᱡ ᱠᱚᱪᱞᱚᱱ ᱥᱳᱥᱚᱱ ᱟᱹᱫᱤᱵᱟᱹᱥᱤ ᱪᱟᱞᱟᱜ ᱠᱟᱱᱟ, ᱟᱹᱫᱤᱵᱟᱹᱥᱤ ᱠᱚ ᱪᱮᱛᱟᱱ ᱨᱮ ᱪᱟᱞᱟᱜ ᱠᱟᱱᱟ, ᱩᱱᱠᱩ ᱟᱹᱫᱤᱵᱟᱹᱥᱤ ᱯᱟᱥ ᱨᱮ ᱡᱩᱫᱤ ᱮᱢᱮᱞᱮ, ᱮᱢᱯᱤ, ᱯᱨᱚᱫᱷᱟᱱ ᱟᱨ ᱱᱮᱛᱟ ᱠᱚ ᱡᱩᱫᱤ ᱵᱟᱢ ᱛᱤᱸᱜᱩᱱᱟ, ᱮᱸᱰᱮᱠᱷᱟᱱ ᱟᱹᱫᱤᱵᱟᱹᱥᱤ ᱥᱚᱢᱟᱡᱽ ᱛᱤᱥ ᱦᱚᱸ ᱵᱟᱭ ᱜᱚᱲᱚᱣᱟᱢᱟ᱾ ᱟᱨ ᱡᱟᱣᱜᱮ ᱡᱟᱦᱟᱸ ᱛᱤᱱ ᱢᱟᱨᱟᱝ ᱯᱚᱫᱽ ᱨᱮᱦᱚᱸ ᱛᱟᱦᱮᱱ ᱢᱮ, ᱱᱩᱠᱩ ᱪᱷᱟᱹᱛᱤᱠ ᱠᱚ ᱩᱞᱚᱝᱜᱚ ᱠᱟᱛᱮ ᱠᱚ ᱟᱲᱟᱜ ᱢᱮᱭᱟ᱾ ᱛᱚ ᱱᱤᱱᱟᱹᱜ ᱫᱚ ᱥᱟᱢᱡᱷᱟᱣ ᱯᱮ, ᱱᱤᱱᱟᱹᱜ ᱫᱚ ᱵᱩᱡᱷᱟᱹᱣ ᱯᱮ, MLA, MP, ᱯᱨᱚᱫᱷᱟᱱ ᱠᱚ, ᱪᱤᱞᱤ ᱠᱚ ᱢᱮᱱᱟᱜ ᱯᱮᱭᱟ, ᱟᱹᱫᱤᱵᱟᱹᱥᱤ ᱨᱮᱱ ᱟᱭᱢᱟ ᱦᱚᱲ ᱯᱮ ᱵᱮᱱᱟᱣ ᱟᱠᱟᱱᱟ᱾ ᱯᱟᱞᱮᱱ ᱫᱚ ᱩᱱᱠᱩ ᱟᱹᱫᱤᱵᱟᱹᱥᱤ MLA, MP ᱠᱚ ᱛᱮᱦᱮᱧ ᱡᱩᱫᱤ ᱟᱵᱚᱣᱟᱜ ᱚᱫᱷᱤᱠᱟᱨ ᱞᱟᱹᱜᱤᱫ ᱢᱤᱫ ᱠᱟᱛᱮ ᱯᱮ ᱨᱚᱲ ᱠᱮᱭᱟ, ᱱᱚᱣᱟ ᱵᱟᱝᱞᱟ ᱫᱚ ᱪᱮᱫᱟᱜ ᱵᱷᱟᱨᱚᱛ ᱫᱤᱥᱚᱢ ᱠᱚᱢᱯᱚᱱ ᱠᱚᱜᱼᱟ, ᱵᱷᱟᱨᱚᱛ ᱫᱤᱥᱚᱢ ᱨᱮ ᱵᱷᱩᱢᱤᱠᱚᱢᱯᱚ ᱵᱮᱱᱟᱣ ᱠᱚᱜᱼᱟ᱾ ᱵᱷᱟᱨᱚᱛ ᱨᱮᱭᱟᱜ ᱨᱟᱡᱽᱫᱷᱟᱱᱤ ᱦᱤᱞᱟᱹᱣ ᱠᱚᱜᱼᱟ᱾ ᱛᱚ ᱛᱤᱦᱤᱧ ᱢᱟ ᱟᱯᱮ ᱩᱱᱠᱩ ᱱᱮᱛᱟᱣᱟᱜ ᱥᱮᱛᱟᱜᱤᱨᱤ ᱯᱮ ᱫᱮᱠᱷᱟᱣᱮᱫ ᱫᱚ, ᱛᱤᱦᱤᱧ ᱠᱚ ᱚᱫᱷᱟᱣ ᱯᱮᱭᱟ ᱵᱟᱠᱷᱟᱱ ᱠᱚ ᱪᱤᱠᱟ ᱯᱮᱭᱟ? ᱛᱤᱦᱤᱧ ᱟᱹᱫᱤᱵᱟᱹᱥᱤ ᱥᱚᱢᱟᱡᱽ ᱞᱟᱹᱜᱤᱫ ᱢᱟ ᱵᱟᱯᱮ ᱠᱟᱹᱢᱤ ᱠᱟᱱ ᱫᱚ᱾ ᱟᱹᱫᱤᱵᱟᱹᱥᱤᱭᱟᱜ ᱥᱟᱨᱴᱤᱯᱷᱤᱠᱮᱴ ᱛᱮᱯᱮ ᱛᱤᱸᱜᱩ ᱟᱠᱟᱱᱟ, ᱟᱹᱫᱤᱵᱟᱹᱥᱤᱭᱟᱜ ᱛᱤᱦᱤᱧ ᱥᱮᱰᱩᱞ ᱴᱨᱟᱭᱤᱵᱽ ᱠᱟᱥᱴ ᱥᱟᱨᱴᱤᱯᱷᱤᱠᱮᱴ ᱢᱮᱱᱟᱜ ᱛᱮ ᱛᱤᱦᱤᱧ ᱚ-ᱟᱹᱫᱤᱵᱟᱹᱥᱤᱭᱟᱜ ᱪᱷᱟᱹᱛᱤᱠ ᱡᱟᱹᱛᱤ ᱠᱚᱣᱟᱜ ᱨᱟᱡᱽᱱᱤᱛᱤᱠ ᱫᱚᱞ ᱨᱮ ᱟᱯᱮ ᱛᱤᱸᱜᱩ ᱨᱮᱱᱟᱜ ᱫᱟᱣ ᱯᱮ ᱧᱟᱢ ᱟᱠᱟᱫᱼᱟ᱾ ᱚᱱᱟ ᱦᱚᱸᱯᱮ ᱧᱟᱢ ᱟᱠᱟᱫᱼᱟ ᱪᱮᱫᱟᱜ? ST seat ᱠᱟᱨᱚᱱ ᱛᱮ, ᱨᱤᱡᱟᱨᱵᱷᱮᱥᱚᱱ ᱥᱤᱴ ᱠᱟᱨᱚᱱ ᱛᱮ᱾ ᱢᱮᱱᱠᱷᱟᱱ ᱱᱚᱰᱮ ᱪᱮᱫ ᱟᱨ ᱢᱤᱫᱴᱤᱡ ᱠᱟᱛᱷᱟᱧ ᱢᱮᱱᱟ, ᱵᱤᱨ ᱵᱟᱦᱟ ᱦᱟᱸᱥᱫᱟ ᱞᱟᱹᱭ ᱠᱟᱜᱼᱟ ᱡᱮᱱᱟᱨᱮᱞ ᱥᱤᱴ ᱠᱟᱨᱚᱱ ᱛᱮ᱾ ᱛᱚ ᱡᱷᱟᱲᱜᱨᱟᱢ ᱫᱚ ᱡᱮᱱᱟᱨᱮᱞ ᱥᱤᱴ ᱠᱷᱚᱱᱟᱜ ᱫᱟᱲᱮ ᱟᱠᱟᱱᱟ᱾ ᱯᱟᱞᱮᱱ ᱫᱚ ᱚᱱᱟ ᱡᱟᱭᱜᱟ ᱨᱮ ᱟᱹᱫᱤᱵᱟᱹᱥᱤ ᱠᱚᱦᱚᱸ ᱚᱱᱠᱟᱱᱟᱜ ᱯᱚᱯᱩᱞᱮᱥᱚᱱ ᱢᱮᱱᱟᱜᱼᱟ᱾ ᱛᱚ ᱛᱤᱦᱤᱧ ᱱᱚᱝᱠᱟᱱᱟᱜ ᱨᱟᱡᱽᱱᱤᱛᱤ ᱠᱚᱣᱟᱜ ᱵᱤᱪᱟᱹᱨ ᱧᱮᱞᱚᱜ ᱠᱟᱱᱟ, ᱪᱷᱟᱹᱛᱤᱠ ᱡᱟᱹᱛᱤ ᱠᱚ ᱛᱟᱞᱟ ᱨᱮᱫᱚ ᱥᱮᱠᱮᱱᱰ ᱨᱮ ᱵᱷᱳᱴ ᱠᱚ ᱦᱟᱱᱛᱮ ᱟᱨ ᱱᱟᱛᱮᱭᱟᱠᱚ, ᱠᱟᱨᱚᱱ ᱩᱱᱠᱩ ᱫᱚ ᱵᱤᱪᱟᱹᱨ ᱫᱟᱲᱮᱭᱟᱜ ᱠᱟᱱᱟ ᱠᱚ, ᱵᱷᱳᱴ ᱛᱮᱜᱮ ᱥᱟᱱᱟᱢᱟᱜ ᱦᱩᱭᱩᱜ ᱠᱟᱱᱟ, ᱵᱷᱳᱴ ᱛᱮᱜᱮ ᱚᱫᱷᱤᱠᱟᱨ ᱧᱟᱢᱚᱜᱼᱟ, ᱵᱷᱳᱴ ᱛᱮᱜᱮ ᱱᱮᱭᱟᱭ ᱧᱟᱢᱚᱜ ᱠᱟᱱᱟ᱾ ᱢᱮᱱᱠᱷᱟᱱ ᱟᱹᱫᱤᱵᱟᱹᱥᱤ ᱠᱚ ᱛᱟᱞᱟ ᱨᱮᱫᱚ ᱡᱤᱞ ᱪᱟᱠᱷᱱᱟ, ᱫᱷᱩᱛᱤ ᱥᱟᱹᱲᱤ, ᱛᱩᱢᱫᱟᱹᱜ ᱴᱟᱢᱟᱠ ᱛᱮᱜᱮ ᱵᱷᱳᱴ ᱫᱚ ᱦᱮᱞᱠᱟᱣ ᱵᱟᱲᱟᱭ ᱠᱟᱱᱟ᱾ ᱡᱟᱦᱟᱸᱭ ᱜᱮ ᱱᱚᱣᱟ ᱠᱚ ᱪᱤᱡᱽ ᱮ ᱮᱢ ᱫᱟᱲᱮᱭᱟᱜᱼᱟᱭ, ᱩᱱᱤ ᱥᱮᱫ ᱜᱮ ᱵᱷᱳᱴ ᱫᱚ ᱪᱟᱞᱟᱜᱼᱟ᱾ ᱟᱹᱫᱤᱵᱟᱹᱥᱤ ᱞᱟᱹᱜᱤᱫ ᱫᱚ ᱚᱫᱷᱤᱠᱟᱨ ᱫᱚ ᱵᱟᱭ ᱞᱟᱹᱠᱛᱤᱭᱟ, ᱚᱫᱷᱤᱠᱟᱨ ᱥᱟᱢᱟᱝ ᱨᱮᱱᱟᱜ ᱫᱚ ᱵᱟᱭ ᱞᱟᱹᱠᱛᱤᱭᱟ᱾ ᱡᱤᱞ ᱪᱟᱠᱷᱱᱟ, ᱦᱟᱺᱰᱤ ᱯᱟᱹᱣᱨᱟᱹ, ᱫᱷᱩᱛᱤ ᱥᱟᱹᱲᱤ ᱠᱷᱟᱱ ᱜᱮ ᱟᱹᱫᱤᱵᱟᱹᱥᱤᱭᱟᱜ ᱵᱷᱳᱴ ᱧᱟᱢᱚᱜᱼᱟ᱾ ᱛᱚ ᱱᱚᱝᱠᱟ ᱠᱟᱨᱚᱱ ᱛᱮᱦᱚᱸ ᱛᱤᱦᱤᱧ ᱡᱷᱟᱲᱜᱨᱟᱢ ᱨᱮᱱ ᱡᱟᱦᱟᱸᱭ ᱵᱚᱲᱚ ᱢᱚᱱᱛᱨᱤ ᱛᱟᱵᱚᱱ ᱵᱤᱨᱵᱟᱦᱟ ᱦᱟᱸᱥᱫᱟ ᱫᱟᱲᱮ ᱟᱠᱟᱱᱟ᱾ ᱚᱱᱟ ᱢᱮᱱᱛᱮ ᱱᱚᱣᱟ ᱫᱚ ᱟᱞᱚᱢ ᱦᱩᱫᱤᱥᱚᱜᱼᱟ ᱡᱮ ᱛᱤᱦᱤᱧ ᱫᱚ ᱡᱮᱱᱟᱨᱮᱞ ᱥᱤᱴ ᱠᱷᱚᱱᱟᱜ ᱤᱧ ᱫᱟᱲᱮ ᱟᱠᱟᱱᱟ, ᱤᱧ ᱫᱚ ᱟᱹᱫᱤᱵᱟᱹᱥᱤ ᱫᱚ ᱵᱟᱝ ᱠᱟᱹᱱᱟᱹᱧ᱾ ᱛᱚ ᱟᱢ ᱚᱱᱟ ᱡᱮᱱᱟᱨᱮᱞ ᱥᱤᱴ ᱨᱮ ᱫᱟᱲᱮ ᱟᱠᱟᱱ ᱛᱮ ᱡᱩᱜᱽ ᱡᱩᱜᱽ ᱫᱟᱲᱮ ᱟᱠᱟᱱ ᱨᱮᱜᱮᱢ ᱛᱟᱦᱮᱱᱟ? ᱢᱚᱱᱛᱨᱤ ᱜᱮᱢ ᱛᱟᱦᱮᱱᱟ? ᱮᱢᱮᱞᱮ ᱜᱮᱢ ᱛᱟᱦᱮᱱᱟ? ᱱᱚᱣᱟ ᱫᱚ ᱟᱞᱚᱢ ᱦᱩᱫᱤᱥᱚᱜᱼᱟ᱾ ᱨᱟᱡᱽᱱᱳᱭᱛᱤᱠ ᱫᱚ 5 ᱥᱮᱨᱢᱟ ᱞᱟᱹᱜᱤᱫ ᱜᱮ᱾ ᱦᱚᱲᱮ ᱥᱚᱢᱚᱨᱛᱷᱚᱱᱟᱢ, ᱦᱚᱲᱮ ᱵᱷᱳᱴᱟᱢ, ᱮᱸᱰᱮᱠᱷᱟᱱ ᱫᱚᱢ ᱛᱟᱦᱮᱱᱟ, ᱟᱨ ᱵᱟᱝᱠᱷᱟᱱ ᱫᱚ ᱥᱮᱭ ᱟᱢᱟᱜ ᱥᱚᱢᱟᱡᱽ ᱨᱮᱜᱮ ᱛᱟᱦᱮᱱ ᱦᱩᱭᱩᱜ ᱛᱟᱢᱟ᱾ ᱥᱮᱛᱟ ᱪᱩᱯᱤ ᱫᱚ ᱡᱟᱦᱟᱸ ᱛᱤᱱᱟᱹᱜ ᱮᱢ ᱚᱨ ᱥᱚᱡᱷᱮᱭᱟ, ᱛᱟᱹᱣ ᱨᱮᱦᱚᱸ ᱛᱟᱹᱦᱩ ᱠᱮ ᱛᱟᱹᱦᱩ ᱚᱱᱟ ᱫᱚ ᱜᱩᱲᱪᱷᱤᱜ ᱜᱮᱭᱟ᱾ ᱢᱮᱱᱠᱷᱟᱱ ᱨᱟᱡᱽᱱᱤᱛᱤ ᱨᱮ ᱥᱮᱱ ᱠᱟᱛᱮ ᱟᱞᱚᱢ ᱢᱮᱱᱟ ᱤᱧ ᱫᱚᱧ ᱨᱟᱡᱟᱭᱮᱱᱟ᱾ ᱚᱱᱟ ᱨᱟᱡᱽᱱᱤᱛᱤ ᱠᱷᱚᱱᱟᱜ ᱧᱩᱨ ᱞᱮᱱᱠᱷᱟᱱ ᱥᱮᱭ ᱟᱨᱚ ᱥᱚᱢᱟᱡᱽ ᱛᱮᱜᱮ ᱦᱤᱡᱩᱜ ᱦᱩᱭᱩᱜᱼᱟ᱾ ᱢᱮᱱᱠᱷᱟᱱ ᱚᱱᱟ ᱨᱟᱡᱽᱱᱤᱛᱤᱠ, ᱚᱱᱟ ᱠᱷᱚᱢᱚᱛᱟ ᱨᱮ ᱛᱟᱦᱮᱸ ᱠᱟᱛᱮ ᱛᱮᱦᱮᱧ ᱡᱩᱫᱤ ᱟᱹᱫᱤᱵᱟᱹᱥᱤ ᱥᱚᱢᱟᱡᱽ ᱞᱟᱹᱜᱤᱫ ᱵᱟᱢ ᱨᱚᱲᱟ, ᱟᱹᱫᱤᱵᱟᱹᱥᱤ ᱥᱚᱢᱟᱡᱽ ᱞᱟᱦᱟᱱᱛᱤ ᱞᱟᱹᱜᱤᱫ ᱵᱟᱢ ᱠᱟᱹᱢᱤᱭᱟ, ᱟᱹᱫᱤᱵᱟᱹᱥᱤ ᱢᱳᱣᱞᱤᱠ ᱚᱫᱷᱤᱠᱟᱨ ᱧᱟᱢ ᱞᱟᱹᱜᱤᱫ ᱵᱟᱢ ᱨᱚᱲᱟ, ᱮᱸᱰᱮᱠᱷᱟᱱ ᱫᱚ ᱪᱮᱫ ᱟᱹᱫᱤᱵᱟᱹᱥᱤ ᱥᱚᱢᱟᱡᱽ ᱨᱮᱦᱚᱸ ᱦᱟᱯᱮᱱ ᱫᱤᱱ ᱟᱢ ᱠᱚ ᱪᱷᱤ ᱛᱷᱩ ᱟᱢᱟ, ᱠᱷᱟᱨᱟᱜ ᱟᱢᱟ ᱠᱚ᱾ ᱛᱚ ᱱᱚᱣᱟ ᱠᱚᱫᱚ ᱟᱹᱫᱤᱵᱟᱹᱥᱤ ᱮᱢᱮᱞᱮ ᱮᱢᱯᱤ ᱱᱚᱣᱟ ᱠᱚᱫᱚ ᱵᱩᱡᱷᱟᱹᱣ ᱯᱮ᱾ ᱠᱩᱲᱢᱤ ᱢᱟᱦᱟᱛᱚ ᱫᱚᱠᱚ ᱵᱩᱡᱷᱟᱹᱣ ᱠᱮᱜᱼᱟ, ᱩᱱᱠᱩ ᱨᱮᱱ ᱮᱢᱮᱞᱮ ᱮᱢᱯᱤ ᱫᱚ᱾ ᱢᱮᱱᱠᱷᱟᱱ ᱟᱹᱫᱤᱵᱟᱹᱥᱤ ᱥᱚᱢᱟᱡᱽ ᱨᱮᱱ ᱮᱢᱮᱞᱮ ᱮᱢᱯᱤ ᱫᱚ ᱱᱩᱱᱟᱹᱜ ᱜᱮᱵᱚ ᱠᱚᱠᱞᱚᱜᱼᱟ, ᱱᱩᱱᱟᱹᱜ ᱜᱮᱵᱚ ᱛᱷᱚᱠᱞᱚᱜᱼᱟ, ᱥᱮ ᱱᱩᱱᱟᱹᱜ ᱜᱮ ᱟᱯᱮ ᱥᱟᱨᱛᱷᱚᱯᱚᱨ ᱦᱚᱲ ᱠᱟᱱᱟ ᱯᱮ? ᱯᱟᱞᱮᱱ ᱫᱟᱨᱟᱭ ᱠᱟᱱ ᱜᱮᱭᱟ ᱟᱯᱮᱭᱟᱜ ᱧᱩᱛᱟᱹᱛ ᱰᱟᱦᱟᱨ᱾ ᱪᱮᱫᱟᱜ ᱤᱧ ᱢᱮᱱᱟ, ᱱᱚᱜᱼᱚᱭ ᱟᱵᱚ ᱵᱚ ᱧᱮᱞ ᱠᱮᱫ ᱜᱮᱭᱟ ᱱᱤᱛᱚᱜᱟᱜ ᱯᱚᱨᱤᱥᱛᱷᱤᱛᱤ ᱨᱮ ᱪᱮᱫ ᱞᱮᱠᱟ ᱦᱤᱡᱩᱜ ᱠᱟᱱᱟ᱾ ᱢᱮᱱᱠᱷᱟᱱ ᱫᱟᱨᱟᱭ ᱠᱟᱱ ᱫᱤᱱ ᱨᱮ ᱡᱟᱦᱟᱸᱭ ᱠᱚ ᱱᱚᱝᱠᱟᱱᱟᱜ ᱚᱫᱷᱟᱣ ᱠᱷᱚᱱᱟᱜ ᱯᱮ ᱯᱩᱪᱩᱡ ᱟᱠᱟᱱᱟ, ᱯᱟᱞᱮᱱ ᱦᱟᱯᱮᱱ ᱫᱤᱱ ᱫᱚ ᱟᱯᱮ ᱦᱚᱸ ᱵᱟᱯᱮ ᱯᱩᱪᱩᱡᱚᱜᱼᱟ᱾ ᱟᱨ ᱟᱯᱮ ᱞᱟᱹᱜᱤᱫ ᱫᱚ ᱥᱚᱢᱟᱡᱽ ᱯᱟᱞᱮᱱ ᱵᱟᱝᱜᱮᱭ ᱛᱤᱸᱜᱩᱱᱟ᱾ ᱵᱟᱝ ᱛᱤᱸᱜᱩ ᱨᱮᱱᱟᱜ ᱠᱟᱨᱚᱱ ᱦᱚᱸ ᱟᱯᱮᱧ ᱞᱟᱹᱭᱮᱫ ᱯᱮ ᱜᱮᱭᱟ᱾ ᱠᱟᱨᱚᱱ ᱟᱯᱮ ᱫᱚ ᱟᱹᱫᱤᱵᱟᱹᱥᱤ ᱮᱢᱮᱞᱮ ᱮᱢᱯᱤ ᱠᱟᱱᱟ ᱯᱮ, ᱢᱮᱱᱠᱷᱟᱱ ᱟᱹᱫᱤᱵᱟᱹᱥᱤ ᱞᱟᱹᱜᱤᱫ ᱫᱚ ᱵᱟᱹᱱᱩᱜ ᱯᱮᱭᱟ, ᱟᱹᱫᱤᱵᱟᱹᱥᱤ ᱥᱚᱢᱟᱡᱽ ᱞᱟᱹᱜᱤᱫ ᱫᱚ ᱵᱟᱹᱱᱩᱜ ᱯᱮᱭᱟ᱾ ᱮᱸᱰᱮᱠᱷᱟᱱ ᱟᱹᱫᱤᱵᱟᱹᱥᱤ ᱥᱚᱢᱟᱡᱽ ᱫᱚ ᱪᱮᱫᱟᱜ ᱟᱯᱮ ᱞᱟᱹᱜᱤᱫ ᱫᱚᱭ ᱛᱟᱦᱮᱱᱟ᱾ ᱛᱚ ᱡᱟᱦᱟᱸᱭ ᱡᱟᱦᱟᱸ ᱯᱟᱨᱴᱤ ᱨᱮᱵᱚ ᱨᱟᱡᱽᱱᱤᱛᱤᱭᱮᱫ, ᱡᱟᱦᱟᱸᱭ ᱡᱟᱦᱟᱸ ᱯᱟᱨᱴᱤ ᱨᱮᱜᱮ, ᱡᱟᱦᱟᱱ ᱯᱚᱫᱽ ᱨᱮᱜᱮ ᱢᱮᱱᱟᱜ ᱵᱚᱱ, ᱡᱩᱫᱤ ᱟᱵᱚᱣᱟᱜ ᱠᱷᱮᱢᱚᱛᱟ ᱢᱮᱱᱟᱜᱼᱟ, ᱮᱸᱰᱮᱠᱷᱟᱱ ᱟᱵᱚᱣᱟᱜ ᱥᱚᱢᱟᱡᱽ ᱞᱟᱹᱜᱤᱫ ᱟᱵᱚ ᱵᱚ ᱨᱟᱡᱽᱱᱤᱛᱤ ᱢᱟ, ᱟᱵᱚᱣᱟᱜ ᱦᱟᱥᱟ ᱞᱟᱹᱜᱤᱫ ᱵᱚ ᱨᱟᱡᱽᱱᱤᱛᱤ ᱢᱟ, ᱫᱷᱚᱨᱚᱢ ᱞᱟᱹᱜᱤᱫ ᱵᱚ ᱨᱟᱡᱽᱱᱤᱛᱤ ᱢᱟ, ᱢᱟᱱ ᱥᱚᱱᱢᱟᱱ, ᱤᱡᱽᱡᱚᱛ, ᱟᱵᱟᱫᱤ, ᱥᱤᱠᱠᱷᱟ ᱞᱟᱹᱜᱤᱫ ᱵᱚ ᱨᱟᱡᱽᱱᱤᱛᱤ ᱢᱟ᱾ ᱛᱚ ᱱᱚᱣᱟ ᱨᱮ ᱯᱟᱞᱮᱱ ᱛᱤᱱᱟᱹᱜ ᱜᱟᱱ ᱜᱟᱱᱛᱮ ᱠᱚᱯᱮ ᱢᱮᱱᱟ ᱡᱮ ᱱᱩᱭ ᱫᱚ ᱫᱷᱚᱨᱚᱢ ᱟᱛᱮ ᱨᱟᱡᱽᱱᱤᱛᱤᱭ ᱫᱟᱭ, ᱱᱩᱭ ᱫᱚ ᱦᱟᱥᱟ ᱟᱛᱮ ᱨᱟᱡᱽᱱᱤᱛᱤᱭ ᱫᱟᱭ, ᱱᱩᱭ ᱫᱚ ᱥᱤᱠᱠᱷᱟ ᱨᱮ ᱨᱟᱡᱽᱱᱤᱛᱤᱭ ᱫᱟᱭ᱾ ᱟᱨᱮ ᱵᱚᱭᱦᱟ, ᱚᱱᱟ ᱫᱚ ᱵᱟᱹᱧ ᱢᱮᱱᱮᱫᱼᱟ᱾ ᱛᱮᱦᱮᱧ ᱥᱤᱠᱠᱷᱟ ᱞᱟᱹᱜᱤᱫ ᱡᱩᱫᱤ ᱵᱟᱢ ᱨᱟᱡᱽᱱᱤᱛᱤᱭᱟ, ᱡᱟᱦᱟᱸ ᱫᱚ ᱥᱟᱱᱛᱟᱲᱤ ᱯᱟᱹᱨᱥᱤ ᱢᱟᱛᱨᱤ ᱵᱷᱟᱥᱟ, ᱤᱧ ᱫᱚ ᱟᱹᱫᱤᱵᱟᱹᱥᱤ ᱠᱟᱹᱱᱟᱹᱧ, ᱤᱧᱟᱹᱜ ᱢᱟᱛᱨᱤ ᱵᱷᱟᱥᱟ ᱛᱮ ᱡᱟᱦᱟᱸᱭ ᱜᱮ ᱠᱮᱴᱮᱡ ᱥᱟᱺᱦᱤᱡ KG to PG ᱚᱞ ᱯᱟᱲᱦᱟᱣ ᱮ ᱪᱟᱹᱞᱩᱭᱟᱭ, ᱥᱤᱠᱠᱷᱟ ᱵᱳᱨᱰ ᱮ ᱵᱮᱱᱟᱣᱟ, ᱩᱱᱤᱧ ᱵᱷᱳᱴ ᱟᱭᱟ᱾ ᱡᱟᱦᱟᱸᱭ ᱫᱚ ᱤᱧᱤᱡ ᱯᱨᱟᱠᱨᱤᱛᱤᱠ ᱵᱚᱸᱜᱟ ᱵᱩᱨᱩ ᱢᱟᱱᱚᱛ ᱮ ᱤᱢᱟᱹᱧᱟᱭ, ᱵᱷᱮᱜᱟᱨ ᱛᱮ ᱠᱚᱞᱚᱢ ᱠᱳᱰ ᱮ ᱤᱢᱟᱹᱧᱟᱭ, ᱩᱱᱤᱧ ᱵᱷᱳᱴ ᱟᱭᱟ᱾ ᱱᱚᱣᱟ ᱠᱟᱛᱷᱟ ᱤᱧ ᱫᱩᱧ ᱨᱚᱲ ᱦᱚᱪᱚᱭᱮᱫᱼᱟ, ᱥᱮ ᱟᱵᱚᱣᱟᱜ ᱚᱫᱷᱤᱠᱟᱨ ᱞᱟᱹᱜᱤᱫ ᱵᱚ ᱨᱟᱡᱽᱱᱤᱛᱤ ᱢᱟ᱾ ᱠᱟᱨᱚᱱ ᱱᱚᱣᱟ ᱫᱷᱟᱹᱨᱛᱤ ᱨᱮ, ᱱᱚᱣᱟ ᱫᱤᱥᱚᱢ ᱨᱮᱫᱚ, ᱱᱚᱣᱟ ᱜᱚᱱᱚᱛᱚᱱᱛᱨᱚ ᱫᱤᱥᱚᱢ ᱨᱮᱫᱚ ᱨᱟᱡᱽᱱᱤᱛᱤ ᱛᱮ ᱫᱤᱥᱚᱢ ᱪᱟᱞᱟᱜ ᱠᱟᱱᱟ᱾ MLA, MP, ᱥᱚᱨᱠᱟᱨ ᱱᱩᱠᱩ ᱜᱮ ᱫᱤᱥᱚᱢ ᱠᱚ ᱪᱟᱞᱟᱣᱮᱫᱼᱟ᱾ ᱱᱩᱠᱩ ᱫᱚ ᱵᱷᱳᱴ ᱛᱮᱜᱮ ᱠᱚ ᱵᱮᱱᱟᱜ ᱠᱟᱱᱟ᱾ ᱟᱨ ᱵᱷᱳᱴ ᱛᱮᱜᱮ ᱱᱩᱠᱩ ᱫᱚ, ᱟᱨ ᱵᱷᱳᱴ ᱛᱮᱜᱮ ᱟᱵᱚ ᱚᱫᱷᱤᱠᱟᱨ ᱵᱚ ᱟᱹᱫᱟᱹᱭ ᱫᱟᱲᱮᱭᱟᱜᱼᱟ᱾ ᱚᱱᱟ ᱢᱮᱱᱛᱮ ᱟᱵᱚᱣᱟᱜ ᱚᱫᱷᱤᱠᱟᱨ ᱞᱟᱹᱜᱤᱫ ᱵᱚ ᱨᱟᱡᱽᱱᱤᱛᱤ ᱢᱟ᱾ ᱮᱸᱰᱮᱠᱷᱟᱱ ᱟᱯᱮ ᱡᱟᱦᱟᱸᱭ ᱡᱟᱦᱟᱸ ᱯᱟᱨᱴᱤ ᱨᱮᱜᱮ ᱯᱮ ᱛᱟᱦᱮᱱ, ᱱᱚᱝᱠᱟᱱᱟᱜ ᱪᱟᱯᱚᱞ ᱛᱮ ᱫᱟᱞ, ᱡᱟᱦᱟᱸ ᱫᱚᱠᱚ ᱢᱮᱛᱟᱜ ᱠᱟᱱ ᱡᱩᱛᱟ ᱯᱤᱴᱟ, ᱱᱚᱣᱟ ᱠᱷᱚᱱᱟᱜ ᱫᱚ ᱠᱚᱢ ᱥᱮ ᱠᱚᱢ ᱯᱮ ᱵᱟᱧᱪᱟᱣ ᱫᱟᱲᱮᱭᱟᱜᱼᱟ᱾ ᱟᱨ ᱟᱯᱮ ᱵᱟᱧᱪᱟᱣ ᱞᱟᱹᱜᱤᱫ ᱠᱮᱴᱮᱡ ᱥᱟᱺᱦᱤᱡ ᱟᱯᱮᱭᱟᱜ ᱛᱟᱭᱚᱢ ᱨᱮ ᱥᱚᱢᱟᱡᱽ ᱮ ᱛᱤᱸᱜᱩ ᱫᱟᱨᱟᱢᱟ, ᱥᱚᱢᱟᱡᱽ ᱮ ᱛᱤᱸᱜᱩ ᱛᱟᱦᱮᱱᱟ᱾ ᱱᱤᱭᱟᱹ ᱜᱮ ᱟᱹᱫᱤᱵᱟᱹᱥᱤ MLA, MP ᱟᱨ ᱱᱮᱛᱟ ᱠᱚ ᱪᱮᱛᱟᱱ ᱨᱮ ᱤᱧᱟᱹᱜ ᱥᱟᱸᱫᱮᱥ ᱠᱟᱱᱟ᱾ ᱟᱯᱮ ᱢᱟ ᱵᱩᱡᱷᱟᱹᱣ ᱯᱮ ᱟᱨ ᱫᱮᱞᱟᱝ ᱟᱯᱮᱭᱟᱜ ᱱᱟᱦᱟᱪᱟᱨ ᱢᱟᱱᱮ ᱟᱹᱫᱤᱵᱟᱹᱥᱤ ᱥᱚᱢᱟᱡᱟᱜ ᱱᱟᱦᱟᱪᱟᱨ, ᱟᱹᱫᱤᱵᱟᱹᱥᱤ ᱥᱚᱢᱟᱡᱽ ᱚᱯᱚᱢᱟᱱ, ᱱᱚᱣᱟ ᱞᱟᱹᱜᱤᱫ ᱛᱮ ᱨᱟᱡᱽᱱᱤᱛᱤ ᱠᱟᱨᱚᱱ ᱛᱮ ᱥᱚᱢᱟᱡᱽ ᱠᱷᱚᱱᱟᱜ ᱟᱞᱚ ᱵᱷᱮᱜᱟᱨ ᱯᱮ ᱛᱟᱦᱮᱱᱟ᱾ ᱨᱟᱡᱽᱱᱤᱛᱤ ᱯᱮ, ᱢᱮᱱᱠᱷᱟᱱ ᱥᱚᱢᱟᱡᱽ ᱚᱠᱟ ᱞᱮᱠᱟ ᱨᱮᱵᱚ ᱦᱟᱨᱟ ᱨᱟᱠᱟᱵᱟ, ᱱᱚᱣᱟ ᱞᱟᱹᱜᱤᱫ ᱨᱟᱡᱽᱱᱤᱛᱤ ᱯᱮ, ᱱᱚᱣᱟ ᱞᱟᱹᱜᱤᱫ ᱠᱩᱴᱱᱤᱛᱤ ᱵᱮᱱᱟᱣ ᱯᱮ᱾ ᱱᱚᱣᱟ ᱜᱮ ᱥᱟᱱᱟᱢ MLA, MP, ᱢᱚᱱᱛᱨᱤ ᱟᱨ ᱨᱟᱡᱽᱟᱹᱨᱤ ᱨᱮᱱ ᱨᱟᱡᱽᱱᱮᱛᱟ ᱠᱚᱴᱷᱮᱱ ᱤᱧᱟᱹᱜ ᱱᱮᱦᱚᱨ ᱛᱟᱦᱮᱸᱭᱮᱱᱟ᱾ ᱥᱟᱱᱟᱢ ᱠᱚ ᱡᱚᱦᱟᱨ᱾